ᱛᱚ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱱᱚᱜᱼᱚᱭ ᱟᱵᱚᱣᱟᱜ ᱪᱮᱱᱮᱞ ᱨᱮ ᱟᱨ ᱢᱤᱫᱴᱮᱡ ᱵᱷᱤᱰᱤᱭᱳᱧ ᱟᱹᱜᱩ ᱠᱮᱫ ᱛᱟᱵᱚᱣᱟ᱾ ᱛᱚ ᱧᱮᱞ ᱯᱮ ᱟᱨ ᱞᱟᱸᱫᱟᱭ ᱯᱮ, ᱟᱨ ᱡᱟᱦᱟᱸᱭ ᱱᱟᱭᱟ ᱜᱮᱭᱟ ᱯᱮ ᱩᱱᱠᱩ ᱫᱚ ᱥᱟᱵᱥᱠᱨᱟᱭᱤᱵ ᱛᱟᱵᱚᱱ ᱯᱮ ᱟᱵᱚᱣᱟᱜ ᱪᱮᱱᱮᱞ, ᱟᱨ ᱵᱟᱜᱟᱞ ᱨᱮ ᱢᱮᱱᱟᱜᱼᱟ ᱜᱷᱚᱱᱴᱟ, ᱚᱱᱟ ᱦᱚᱸ ᱫᱟᱵᱟᱭ ᱯᱮ᱾ ᱡᱩᱜᱽᱱᱩ, ᱡᱩᱜᱽᱱᱩ, ᱞᱚᱠᱰᱟᱣᱩᱱ ᱠᱷᱩᱞᱟᱹᱣ ᱮᱱᱟ ᱭᱟ᱾ ᱦᱮᱸ᱾ ᱱᱤᱛᱚᱜ ᱫᱚ ᱴᱩᱠᱩᱡ ᱨᱟᱯᱟᱜ ᱦᱟᱺᱰᱤ ᱧᱩ ᱞᱮ ᱪᱟᱞᱟᱜᱼᱟ᱾ ᱛᱮᱦᱮᱧ ᱨᱮᱱᱟᱜ ᱢᱟᱨᱟᱝ ᱠᱷᱚᱵᱚᱨ ᱱᱚᱜᱼᱚᱭ ᱟᱯᱮᱭᱟᱜ ᱴᱤᱵᱷᱤ ᱥᱠᱨᱤᱱ ᱨᱮ᱾ ᱵᱚᱭᱦᱟ ᱢᱤᱥᱤ ᱠᱚ, 24 ᱫᱤᱱ ᱞᱟ ᱞᱚᱠᱰᱟᱣᱩᱱ ᱫᱚ ᱵᱟᱲᱦᱟᱣ ᱮᱱᱟ᱾ ᱡᱩᱫᱤ ᱟᱯᱮ ᱴᱟᱺᱰᱤ ᱴᱤᱠᱩᱨ ᱯᱮ ᱜᱤᱛᱤᱡ ᱠᱚᱜᱼᱟ ᱦᱟᱺᱰᱤ ᱧᱩ ᱠᱟᱛᱮ, ᱛᱚ ᱯᱩᱞᱤᱥ ᱟᱯᱮᱭᱟᱜ ᱯᱮᱸᱫᱟ ᱠᱚ ᱟᱨᱟᱜᱟ᱾ ᱚᱱᱟ ᱠᱷᱟᱹᱛᱤᱨ ᱤᱧ ᱢᱮᱛᱟ ᱯᱮ ᱠᱟᱱᱟ, ᱟᱯᱮ ᱡᱚᱛᱚ ᱠᱚᱫᱚ ᱚᱲᱟᱜ ᱨᱮᱯᱮ ᱛᱟᱦᱮᱱᱟ᱾ ᱤᱧ ᱫᱚ ᱴᱩᱠᱩᱡ ᱨᱟᱯᱟᱜ ᱦᱟᱺᱰᱤ ᱧᱩ ᱥᱟᱱᱟᱧ ᱠᱟᱱ ᱛᱟᱦᱮᱱᱟ᱾ ᱯᱟᱜᱽᱞᱟ ᱱᱟᱢ ᱪᱮᱫ ᱭᱟ, ᱤᱧ ᱡᱚᱡᱚᱢ ᱛᱮ? ᱭᱟ ᱯᱟᱜᱽᱞᱟ ᱫᱚ ᱵᱟᱝ ᱭᱟ, ᱟᱢ ᱫᱚ ᱢᱳᱫᱤ ᱡᱤᱭᱟᱜ ᱯᱩᱨᱟᱹ ᱠᱟᱛᱷᱟ ᱵᱟᱢ ᱟᱸᱡᱚᱢ ᱞᱮᱫᱟ? ᱩᱱᱤ ᱫᱚ ᱴᱟᱺᱰᱤ ᱴᱤᱠᱩᱨ ᱦᱚᱲᱮ ᱫᱟᱞ ᱠᱚᱣᱟ, ᱚᱲᱟᱜ ᱨᱮ ᱟᱞᱟᱝ ᱫᱚᱞᱟᱝ ᱧᱩᱭᱟ᱾ ᱛᱚ ᱫᱩ ᱭᱟ, ᱟᱢ ᱫᱚ ᱪᱟᱞᱟᱜ ᱢᱮ, ᱠᱟᱴᱠᱚᱢ ᱜᱚᱡ᱾ ᱦᱟᱺᱰᱤ ᱥᱟᱶᱛᱮ ᱠᱟᱴᱠᱚᱢ ᱫᱚ ᱟᱹᱰᱤ ᱱᱟᱯᱟᱭ ᱠᱚ ᱵᱩᱡᱩᱜᱼᱟ᱾ ᱪᱟᱠᱷᱱᱟ ᱠᱚᱣᱟᱞᱟᱝ᱾